ᱵᱷᱟᱵᱽᱱᱟᱭ ᱚᱞ ᱥᱚᱫᱚᱨ ᱟᱠᱟᱫᱟ᱾ ᱚᱱᱠᱟᱜᱮ ᱵᱤᱫᱽᱫᱨᱳᱦᱤ ᱠᱚᱵᱤ ᱠᱟᱡᱤ ᱱᱚᱡᱨᱩᱞ ᱤᱥᱞᱟᱢ ᱱᱚᱣᱟ ᱥᱟᱶᱛᱟ ᱨᱮ ᱡᱟᱦᱟᱸ ᱛᱤᱱᱟᱹᱜ ᱵᱷᱮᱯᱮᱜᱮᱫ ᱢᱮᱱᱟᱜᱼᱟ, ᱡᱟᱦᱟᱸ ᱛᱤᱱᱟᱹᱜ ᱫᱩᱠ ᱦᱟᱨᱠᱮᱛ ᱢᱮᱱᱟᱜᱼᱟ, ᱚᱱᱟ ᱪᱮᱫ ᱞᱮᱠᱟ ᱠᱟᱛᱮ ᱥᱟᱦᱟ ᱠᱟᱛᱮ ᱥᱟᱢᱟᱝ ᱥᱮᱫ ᱞᱟᱦᱟ ᱜᱟᱱᱚᱜᱼᱟ, ᱚᱱᱟ ᱠᱤᱱᱛᱩ ᱫᱟᱨᱥᱚᱱᱤᱠ ᱵᱷᱟᱵᱽᱱᱟᱭ ᱚᱞ ᱥᱚᱫᱚᱨ ᱠᱟᱫᱟ᱾ ᱟᱨ ᱟᱵᱚ ᱦᱩᱞᱜᱟᱹᱨᱤᱭᱟᱹ ᱠᱚᱵᱤ, ᱠᱚᱵᱤ ᱥᱟᱨᱚᱫᱟ ᱯᱨᱚᱥᱟᱫᱽ ᱠᱤᱥᱠᱩᱣᱟᱜ ᱚᱞ ᱨᱮ, ᱟᱭᱟᱜ ᱨᱚᱲ ᱨᱮ, ᱟᱭᱟᱜ ᱠᱟᱹᱢᱤ ᱨᱮ ᱧᱮᱞ ᱟᱠᱟᱫᱟ ᱵᱚᱱ, ᱯᱟᱲᱦᱟᱣ ᱟᱠᱟᱫᱟ ᱵᱚᱱ, ᱛᱩᱢᱟᱹᱞ ᱟᱠᱟᱫᱟ ᱵᱚᱱ ᱡᱮ ᱱᱚᱣᱟ ᱵᱟᱱᱟᱨᱟᱜ ᱢᱟᱱᱮ ᱦᱩᱞᱜᱟᱹᱨᱤᱭᱟᱹ ᱡᱮᱢᱚᱱ ᱠᱟᱛᱷᱟ ᱢᱮᱱᱟᱜᱼᱟ, ᱚᱱᱟ ᱥᱟᱶ ᱥᱟᱶᱛᱮ ᱯᱨᱚᱠᱨᱤᱛᱤ ᱨᱮᱱᱟᱜ ᱥᱮ ᱢᱟᱱᱣᱟ ᱩᱛᱱᱟᱹᱣ ᱨᱮᱱᱟᱜ ᱡᱟᱦᱟᱸ ᱦᱤᱭᱩᱢᱮᱱ ᱨᱟᱭᱤᱴᱥ ᱨᱮᱱᱟᱜ ᱠᱟᱛᱷᱟ ᱵᱟᱨ ᱵᱟᱨ ᱵᱚᱱ ᱢᱮᱱᱫᱟ, ᱱᱚᱣᱟ ᱠᱚ ᱥᱟᱱᱟᱢ ᱠᱟᱛᱷᱟ ᱱᱩᱭ ᱦᱩᱞᱜᱟᱹᱨᱤᱭᱟᱹ ᱠᱚᱵᱤ, ᱠᱚᱵᱤ ᱥᱟᱨᱚᱫᱟ ᱯᱨᱚᱥᱟᱫᱽ ᱠᱤᱥᱠᱩᱣᱟᱜ ᱚᱱᱚᱞ ᱨᱮᱵᱚᱱ ᱧᱮᱞ ᱧᱟᱢ ᱟᱠᱟᱫᱟ᱾ ᱡᱩᱫᱤ ᱱᱚᱰᱮ ᱵᱚᱱ ᱧᱮᱞᱟ, ᱠᱷᱟᱴᱚ ᱛᱮᱧ ᱞᱟᱹᱭᱟ, ᱵᱷᱩᱨᱠᱟᱹ ᱤᱯᱤᱞ ᱥᱮ ᱠᱩᱦᱩ ᱵᱟᱹᱦᱩ, ᱡᱟᱦᱟᱸ ᱚᱱᱚᱬᱦᱮ ᱡᱟᱦᱟᱸ ᱜᱟᱵᱟᱱ ᱠᱟᱫᱟᱭ, ᱚᱱᱟ ᱫᱚ ᱯᱨᱚᱠᱨᱤᱛᱤ ᱤᱫᱤ ᱠᱟᱛᱮ ᱜᱮ ᱡᱟᱹᱥᱛᱤ ᱠᱟᱭᱛᱮ ᱚᱞ ᱢᱮᱱᱟᱜᱼᱟ᱾ ᱚᱱᱠᱟ ᱡᱩᱫᱤ ᱵᱚᱱ ᱧᱮᱞᱟ ᱞᱟᱦᱟ ᱦᱚᱨ ᱨᱮ, ᱛᱟᱦᱞᱮ ᱚᱱᱟ ᱫᱚ ᱦᱩᱞᱜᱟᱹᱨᱤᱭᱟᱹ ᱨᱮᱱᱟᱜ ᱠᱟᱛᱷᱟ ᱡᱟᱦᱟᱸ ᱠᱟᱱᱟ, ᱪᱮᱫ ᱞᱮᱠᱟ ᱠᱟᱛᱮ ᱥᱟᱶᱛᱟ ᱵᱚᱱ ᱩᱛᱱᱟᱹᱣ ᱫᱟᱲᱮᱭᱟᱜᱼᱟ, ᱥᱟᱢᱟᱝ ᱥᱮᱱᱟᱜ ᱫᱩᱠ ᱦᱟᱨᱠᱮᱛ ᱵᱚᱱ ᱥᱟᱦᱟ ᱫᱟᱲᱮᱭᱟᱜᱼᱟ, ᱚᱱᱟ ᱚᱞ ᱛᱩᱞᱟᱹᱣ ᱟᱠᱟᱱᱟ᱾ ᱚᱱᱠᱟᱜᱮ ᱜᱟᱜ ᱠᱟᱫᱟᱢ, ᱥᱚᱞᱚᱢ ᱞᱚᱴᱚᱢ, ᱥᱚᱞᱚᱢ ᱞᱚᱴᱚᱢ ᱡᱟᱦᱟᱸ ᱠᱟᱹᱦᱱᱤ ᱯᱩᱛᱷᱤ ᱠᱟᱱᱟ, ᱚᱱᱟ ᱡᱟᱦᱟᱸ ᱠᱚ ᱢᱮᱛᱟᱜ ᱠᱟᱱᱟ ᱵᱮᱝᱜᱟᱛᱢᱚᱠ ᱢᱩᱞᱚᱠ ᱨᱚᱪᱚᱱᱟ, ᱦᱟᱥᱭᱚ ᱠᱚᱣᱛᱩᱠ ᱢᱩᱞᱚᱠ ᱨᱚᱪᱚᱱᱟ, ᱚᱱᱟ ᱨᱮ ᱟᱹᱰᱤ ᱡᱟᱹᱥᱛᱤ ᱠᱟᱭᱛᱮ ᱧᱮᱞ ᱟᱠᱟᱱᱟ᱾ ᱚᱱᱟ ᱥᱟᱶ ᱥᱟᱶᱛᱮ ᱡᱩᱫᱤ ᱵᱚᱱ ᱧᱮᱞᱟ, ᱡᱟᱦᱟᱸ ᱚᱱᱚᱞ ᱨᱮᱱᱟᱜ ᱠᱟᱛᱷᱟ ᱵᱚᱱ ᱢᱮᱱᱫᱟ, ᱚᱱᱟ ᱫᱚ ᱠᱟᱱᱟ ᱡᱩᱰᱟᱹᱥᱤ ᱚᱱᱚᱞ ᱢᱟᱞᱟ ᱟᱨ ᱥᱟᱨᱚᱫᱟ ᱚᱱᱚᱞ ᱢᱟᱞᱟ᱾ ᱱᱚᱣᱟ ᱡᱩᱫᱤ ᱵᱚᱱ ᱧᱮᱞᱟ, ᱱᱚᱣᱟ ᱨᱮᱦᱚᱸ ᱟᱭᱢᱟ ᱠᱟᱛᱷᱟ ᱢᱮᱱᱟᱜᱼᱟ, ᱡᱟᱦᱟᱸ ᱠᱟᱛᱷᱟ ᱛᱟᱞᱟᱛᱮ ᱟᱵᱚ ᱥᱟᱶᱛᱟ, ᱟᱵᱚ ᱯᱟᱹᱨᱥᱤ ᱨᱮᱱᱟᱜ ᱠᱟᱛᱷᱟ ᱟᱹᱰᱤ ᱯᱩᱥᱴᱟᱹ ᱥᱟᱺᱦᱤᱡ ᱩᱪᱷᱟᱹᱱ ᱟᱠᱟᱱᱟ᱾ ᱱᱚᱰᱮ ᱥᱟᱱᱛᱟᱲᱤ ᱯᱟᱹᱨᱥᱤ ᱟᱨ ᱥᱟᱶᱦᱮᱫ, ᱱᱚᱣᱟ ᱡᱟᱦᱟᱸ ᱚᱱᱚᱞ ᱠᱟᱱᱟ, ᱚᱸᱰᱮ ᱡᱩᱫᱤ ᱵᱚᱱ ᱧᱮᱞᱟ, ᱚᱸᱰᱮ ᱪᱮᱫ ᱞᱮᱠᱟ ᱠᱟᱛᱮ ᱪᱷᱟᱹᱛᱤᱠ ᱡᱟᱹᱛᱤ ᱠᱚ, ᱩᱱᱠᱩ ᱪᱮᱫ ᱞᱮᱠᱟ ᱱᱚᱣᱟ ᱟᱵᱚᱣᱟᱜ ᱯᱟᱹᱨᱥᱤ, ᱟᱵᱚᱣᱟᱜ ᱡᱟᱱᱟᱢ ᱟᱲᱟᱝ, ᱡᱟᱱᱟᱢ ᱨᱚᱲ ᱡᱟᱦᱟᱸ, ᱚᱱᱟ ᱴᱷᱟᱨ ᱢᱮᱱᱛᱮ ᱠᱚ ᱞᱮᱠᱷᱟᱭᱮᱫ ᱛᱟᱦᱮᱸᱫ, ᱢᱮᱱᱮᱫ ᱛᱟᱦᱮᱸᱫ ᱚᱱᱟ ᱫᱚ ᱴᱷᱟᱨ ᱠᱟᱱᱟ, ᱱᱚᱣᱟ ᱫᱚ ᱵᱩᱞᱤ ᱠᱟᱱᱟ᱾ ᱢᱮᱱᱠᱷᱟᱱ ᱱᱚᱣᱟ ᱡᱮ ᱡᱟᱱᱟᱢ ᱟᱲᱟᱝ ᱠᱟᱱᱟ, ᱱᱚᱣᱟ ᱢᱤᱫᱴᱮᱱ ᱯᱟᱹᱨᱥᱤ ᱠᱟᱱᱟ, ᱟᱹᱰᱤ ᱫᱟᱢᱟᱱᱟᱱ, ᱱᱚᱜᱼᱚ ᱱᱚᱣᱟ ᱵᱟᱝ ᱠᱚ ᱢᱟᱱᱟᱣ ᱵᱟᱛᱟᱣᱮᱫ ᱛᱟᱦᱮᱸᱫ᱾ ᱛᱚ ᱱᱚᱣᱟ ᱨᱮ ᱡᱟᱦᱟᱸ ᱥᱟᱱᱛᱟᱲᱤ ᱯᱟᱹᱨᱥᱤ ᱟᱨ ᱥᱟᱶᱦᱮᱫ, ᱚᱱᱟ ᱡᱟᱦᱟᱸ ᱚᱱᱚᱞ, ᱚᱱᱟ ᱚᱱᱚᱞ ᱨᱮ ᱠᱚᱵᱤ ᱥᱟᱨᱚᱫᱟ ᱯᱨᱚᱥᱟᱫᱽ ᱠᱤᱥᱠᱩ ᱟᱹᱰᱤ ᱪᱮᱦᱨᱟᱭ ᱵᱮᱠᱠᱷᱟ ᱠᱟᱫᱟ, ᱵᱤᱪᱷᱱᱟᱹᱣ ᱥᱟᱺᱦᱤᱡ ᱚᱞ ᱠᱟᱫᱟ ᱡᱮ ᱱᱚᱣᱟ ᱫᱚ ᱵᱟᱝ, ᱥᱟᱱᱛᱟᱲᱟᱜ ᱯᱟᱹᱨᱥᱤ ᱦᱚᱸ ᱟᱹᱰᱤ ᱫᱟᱢᱟᱱ ᱯᱟᱹᱨᱥᱤ ᱠᱟᱱᱟ, ᱚᱱᱟ ᱨᱮᱦᱚᱸ ᱵᱮᱠᱚᱨᱚᱱ ᱢᱮᱱᱟᱜᱼᱟ ᱥᱮ ᱨᱚᱨᱚᱲ ᱨᱮᱱᱟᱜ ᱟᱹᱰᱤ ᱜᱟᱜ ᱜᱟᱵᱟᱱ ᱢᱮᱱᱟᱜᱼᱟ᱾ ᱚᱱᱠᱟᱜᱮ ᱡᱩᱫᱤ ᱵᱚᱱ ᱧᱮᱞᱟ, ᱟᱨ ᱢᱤᱫᱴᱮᱱ ᱚᱱᱚᱞ, ᱥᱟᱦᱤᱛᱛᱚ ᱟᱸᱫᱳᱲ ᱨᱮ ᱯᱩᱨᱩᱞᱤᱭᱟᱹ ᱡᱮᱞᱟ ᱨᱮᱱ ᱦᱚᱲ ᱦᱚᱯᱚᱱ᱾ ᱱᱚᱰᱮ ᱦᱚᱸ ᱪᱮᱫ ᱞᱮᱠᱟ ᱠᱟᱛᱮ ᱟᱵᱚ ᱱᱚᱣᱟ ᱯᱩᱨᱩᱞᱤᱭᱟᱹ ᱡᱮᱞᱟ ᱨᱮ ᱥᱟᱶᱦᱮᱫ ᱪᱟᱨᱪᱟᱣ ᱠᱟᱱᱟ, ᱯᱩᱛᱷᱤ ᱯᱟᱛᱷᱟᱢ ᱠᱚ ᱩᱪᱷᱟᱹᱱ ᱠᱟᱱᱟ, ᱱᱚᱣᱟ ᱨᱮᱱᱟᱜ ᱵᱤᱪᱷᱱᱟᱹᱣ ᱥᱮ ᱛᱚᱡᱽᱵᱤᱡ ᱠᱟᱱᱟ ᱚᱸᱰᱮ᱾ ᱚᱱᱟ ᱥᱟᱶ ᱥᱟᱶ ᱡᱩᱫᱤ ᱵᱚᱱ ᱧᱮᱞᱟ, ᱡᱮᱢᱚᱱ ᱢᱮᱱᱟᱜᱼᱟ, ᱚᱱᱠᱟᱜᱮ ᱵᱚᱸᱜᱟ ᱥᱮ ᱵᱚᱸᱜᱟ ᱛᱟᱞᱟ, ᱚᱱᱟ ᱚᱱᱚᱞ ᱨᱮ ᱟᱹᱰᱤ ᱪᱮᱦᱨᱟ ᱠᱩᱠᱞᱤ ᱫᱚᱦᱚ ᱠᱟᱫᱟ ᱡᱮ ᱟᱵᱚ ᱱᱚᱜᱼᱚᱭ ᱡᱮ ᱟᱭᱢᱟ ᱞᱮᱠᱟᱱᱟᱜ ᱟᱹᱲᱟᱹ ᱵᱚᱱ ᱵᱮᱵᱚᱦᱟᱨ ᱮᱫᱟ, ᱚᱱᱟ ᱟᱹᱲᱟᱹ ᱛᱤᱱᱟᱹᱜ ᱴᱟ ᱡᱚᱛᱷᱟᱛᱟ ᱥᱮ ᱚᱠᱟ ᱞᱮᱠᱟᱱᱟᱜ ᱟᱹᱲᱟᱹ ᱟᱠᱟ ᱠᱷᱚᱱ ᱟᱵᱚ ᱥᱟᱶᱦᱮᱫ ᱨᱮ ᱦᱮᱡ ᱟᱠᱟᱱᱟ, ᱟᱠᱟ ᱠᱚᱵᱚᱱ ᱫᱟᱨᱟᱢ ᱠᱟᱫᱟ, ᱱᱚᱣᱟ ᱤᱫᱤ ᱠᱟᱛᱮ ᱱᱚᱰᱮ ᱪᱟᱨᱪᱟ ᱢᱮᱱᱟᱜᱼᱟ᱾ ᱚᱱᱠᱟᱜᱮ ᱟᱨ ᱢᱤᱫᱴᱮᱱ ᱡᱟᱦᱟᱸ ᱪᱤᱴᱷᱤ ᱥᱟᱠᱟᱢ, ᱡᱟᱦᱟᱸ ᱫᱚ ᱥᱩᱦᱤᱛ ᱠᱩᱢᱟᱨ ᱵᱷᱳᱣᱢᱤᱠ ᱮ ᱚᱞ ᱟᱹᱫᱤ ᱛᱟᱦᱮᱸᱫ, ᱱᱚᱣᱟ ᱱᱚᱰᱮ, ᱚᱱᱟ ᱨᱮ ᱧᱮᱞ ᱟᱵᱚᱱ ᱡᱮ ᱱᱚᱰᱮ ᱡᱮ ᱢᱤᱫᱴᱮᱱ ᱵᱟᱹᱲᱤᱡ ᱚᱨᱥᱚᱝ ᱡᱟᱦᱟᱸ ᱫᱤᱠᱩ ᱯᱩᱥᱤᱭᱟᱜ ᱧᱮᱞ ᱠᱟᱛᱮ ᱱᱚᱜᱼᱚᱭ ᱡᱮ ᱟᱹᱞᱤᱧ ᱟᱵᱮᱱ ᱨᱚᱲ, ᱱᱚᱣᱟ ᱟᱹᱞᱤᱧ ᱟᱵᱮᱱ ᱨᱚᱲ ᱡᱚᱛᱚ ᱡᱟᱭᱜᱟ ᱨᱮ ᱡᱮ ᱵᱟᱝ ᱜᱟᱱᱚᱜᱼᱟ, ᱥᱟᱹᱜᱟᱹᱭ ᱵᱮᱜᱚᱨ ᱡᱮ ᱵᱟᱝ ᱜᱟᱱᱚᱜᱼᱟ, ᱱᱚᱣᱟ ᱡᱮ ᱵᱷᱩᱞ ᱠᱟᱱᱟ, ᱡᱟᱦᱟᱸ ᱠᱚ ᱵᱮᱵᱚᱦᱟᱨ ᱮᱫᱟ, ᱚᱱᱟ ᱤᱫᱤ ᱠᱟᱛᱮ ᱩᱱ ᱵᱤᱫᱟᱹᱞ ᱨᱮᱜᱮ ᱵᱷᱟᱹᱵᱤᱛ ᱠᱟᱛᱮ ᱱᱚᱣᱟ ᱵᱩᱴᱟᱹ ᱥᱟᱺᱦᱤᱡ ᱠᱤᱱᱛᱩ ᱯᱩᱥᱴᱟᱹᱣ ᱥᱟᱺᱦᱤᱡ ᱚᱞ ᱠᱟᱫᱟ, ᱵᱟᱝ, ᱟᱵᱚᱣᱟᱜ ᱥᱟᱶᱦᱮᱫ ᱪᱟᱨᱪᱟᱣ ᱨᱮ ᱥᱮ ᱟᱵᱚᱣᱟᱜ ᱥᱟᱹᱜᱟᱹᱭ ᱨᱮᱫᱚ ᱚᱱᱠᱟ ᱥᱟᱹᱜᱟᱹᱭ ᱵᱮᱜᱚᱨ ᱚᱱᱟ ᱟᱹᱞᱤᱧ ᱟᱵᱮᱱ ᱨᱚᱲ ᱫᱚ ᱮᱠᱟᱞ ᱢᱟᱱᱟ ᱜᱮᱭᱟ᱾ ᱚᱱᱠᱟᱜᱮ ᱥᱟᱶᱦᱮᱫ ᱜᱚᱲᱟᱣ ᱨᱟᱠᱟᱵ ᱨᱮ ᱥᱮᱨᱮᱧ ᱯᱩᱛᱷᱤ ᱨᱮᱱᱟᱜ ᱴᱷᱟᱶ, ᱥᱮᱨᱮᱧ ᱯᱩᱛᱷᱤ ᱡᱮ ᱛᱤᱱᱟᱹᱜ ᱟᱹᱰᱤ ᱞᱟᱹᱠᱛᱤᱭᱟᱱ ᱠᱟᱱᱟ, ᱠᱟᱨᱚᱱ ᱟᱵᱚ ᱥᱟᱱᱛᱟᱲ ᱦᱚᱯᱚᱱ ᱫᱚ ᱟᱹᱰᱤ ᱥᱮᱫᱟᱭ ᱠᱷᱚᱱ ᱜᱮ ᱡᱟᱦᱟᱸ ᱫᱚ ᱨᱚᱲ ᱥᱟᱶᱦᱮᱫ ᱡᱩᱫᱤ ᱵᱚᱱ ᱧᱮᱞᱟ, ᱩᱱ ᱵᱤᱫᱟᱹᱞ ᱠᱷᱚᱱ ᱜᱮ ᱡᱟᱦᱟᱸ ᱟᱵᱚᱣᱟᱜ ᱥᱮᱨᱮᱧ ᱫᱩᱨᱟᱹᱝ, ᱚᱱᱟ ᱛᱟᱞᱟᱛᱮ ᱪᱮᱫ ᱞᱮᱠᱟ ᱠᱟᱛᱮ ᱥᱟᱶᱦᱮᱫ ᱪᱟᱨᱪᱟᱣ ᱠᱟᱱᱟ, ᱱᱚᱣᱟ ᱚᱱᱚᱞ ᱨᱮ ᱠᱤᱱᱛᱩ ᱯᱩᱥᱴᱟᱹ ᱥᱟᱺᱦᱤᱡ ᱢᱮᱱᱟᱜᱼᱟ᱾ ᱛᱚ ᱚᱱᱟ ᱥᱮᱨᱮᱧ ᱫᱩᱨᱟᱹᱝ ᱨᱮᱱᱟᱜ ᱠᱟᱛᱷᱟ ᱡᱚᱠᱷᱚᱱ ᱵᱚᱱ ᱢᱮᱱ ᱠᱮᱫᱟ, ᱚᱸᱰᱮ ᱧᱮᱞ ᱠᱮᱫᱟ ᱵᱚᱱ ᱡᱮ ᱦᱩᱞᱜᱟᱹᱨᱤᱭᱟᱹ ᱠᱚᱵᱤ ᱥᱟᱨᱚᱫᱟ ᱯᱨᱚᱥᱟᱫᱽ ᱠᱤᱥᱠᱩᱣᱟᱜ ᱟᱭᱢᱟ ᱡᱟᱦᱟᱸ ᱠᱚ ᱮᱢ ᱥᱮᱨᱮᱧ ᱠᱟᱱᱟ, ᱚᱱᱟ ᱥᱮᱨᱮᱧ ᱠᱚ ᱛᱤᱱᱟᱹᱜ ᱫᱟᱢᱟᱱ, ᱪᱮᱫ ᱞᱮᱠᱟ ᱠᱟᱛᱮ ᱯᱟᱹᱨᱥᱤ ᱩᱛᱱᱟᱹᱣ ᱨᱮ, ᱥᱟᱶᱛᱟ ᱥᱩᱥᱟᱹᱨ ᱨᱮ ᱱᱚᱣᱟ ᱠᱚ ᱜᱟᱱ ᱟᱠᱟᱱᱟ ᱥᱮ ᱵᱮᱣᱦᱟᱨ ᱟᱠᱟᱱᱟ, ᱚᱱᱟ ᱵᱚᱱ ᱧᱮᱞ ᱧᱟᱢ ᱫᱟᱲᱮᱭᱟᱜ ᱜᱮᱭᱟ᱾ ᱵᱟᱨᱭᱟ ᱯᱮᱭᱟ ᱡᱮᱢᱚᱱ ᱱᱚᱰᱮ ᱠᱚ ᱧᱮᱞ ᱛᱟᱵᱚᱱ, ᱥᱤᱞᱤ ᱥᱩᱛᱟᱹᱢ ᱛᱮᱵᱚᱱ ᱛᱚᱯᱚᱞᱟ ᱫᱮ ᱵᱤᱦᱟᱨ, ᱵᱮᱝᱜᱚᱞ, ᱟᱥᱟᱢ, ᱩᱲᱤᱥᱥᱟ ᱦᱚᱲ᱾ ᱛᱚ ᱱᱚᱜᱼᱚᱭ ᱡᱮ ᱟᱭᱢᱟ ᱞᱮᱠᱟᱱᱟᱜ ᱥᱮᱨᱮᱧ ᱡᱟᱦᱟᱸ ᱫᱚ ᱥᱟᱶᱦᱮᱫ ᱪᱟᱨᱪᱟᱣ ᱮᱫᱟᱭ, ᱯᱟᱹᱨᱥᱤ ᱩᱛᱱᱟᱹᱣ ᱮᱫᱟᱭ, ᱱᱚᱣᱟ ᱠᱚ ᱠᱤᱱᱛᱩ ᱱᱚᱣᱟ ᱚᱱᱚᱞ ᱛᱟᱞᱟᱛᱮ ᱢᱟᱱᱮ ᱯᱩᱥᱴᱟᱹ ᱥᱟᱺᱦᱤᱡ ᱩᱪᱷᱟᱹᱱ ᱟᱠᱟᱱᱟ᱾ ᱤᱧ ᱫᱩᱧ ᱠᱩᱥᱤᱭᱟᱜᱼᱟ ᱡᱟᱱᱟᱢ ᱨᱚᱲ, ᱡᱟᱱᱟᱢ ᱨᱚᱲ ᱛᱮ ᱥᱮᱨᱮᱧ ᱧᱚᱦᱚᱲ ᱧᱚᱦᱚᱲ᱾ ᱱᱚᱜᱼᱚᱭ ᱡᱮ ᱠᱟᱛᱷᱟ ᱠᱚ, ᱱᱚᱜᱼᱚᱭ ᱡᱮ ᱜᱟᱵᱟᱱ ᱠᱚ, ᱱᱚᱣᱟ ᱫᱚ ᱩᱱ ᱥᱮᱫᱟᱭ ᱵᱤᱫᱟᱹᱞ ᱠᱷᱚᱱ ᱱᱤᱛ ᱦᱟᱹᱵᱤᱡ ᱛᱮᱦᱚᱸ ᱟᱵᱚ ᱥᱟᱱᱟᱢ ᱡᱟᱦᱟᱸ ᱛᱤᱱᱟᱹᱜ ᱥᱟᱱᱛᱟᱲ ᱦᱚᱯᱚᱱ ᱢᱮᱱᱟᱜ ᱵᱚᱱᱟ, ᱱᱚᱣᱟ ᱠᱚ ᱡᱚᱠᱷᱚᱱ ᱵᱚᱱ ᱯᱟᱲᱦᱟᱣᱟ, ᱱᱚᱣᱟ ᱡᱚᱠᱷᱚᱱ ᱵᱚᱱ ᱟᱸᱡᱚᱢᱟ, ᱪᱮᱫ ᱞᱮᱠᱟ ᱪᱚ ᱢᱚᱱᱮᱨᱮ ᱮᱠᱫᱚᱢ ᱡᱩᱢᱤᱫ ᱨᱮᱱᱟᱜ ᱢᱤᱫᱴᱮᱱ ᱥᱟᱹᱜᱟᱹᱭ ᱛᱮᱭᱟᱨ ᱜᱚᱫᱚᱜᱼᱟ, ᱢᱚᱱᱮ ᱠᱚ ᱞᱟᱯᱷᱟᱝ ᱞᱟᱦᱟ ᱜᱚᱫᱚᱜᱼᱟ ᱡᱮ ᱟᱵᱚ ᱫᱚ ᱟᱵᱚ ᱠᱟᱱᱟ ᱵᱚᱱ᱾ ᱱᱮ ᱡᱮ ᱢᱟᱱᱮ ᱚᱞ ᱵᱮᱞ ᱠᱚ, ᱚᱱᱟ ᱥᱟᱶ ᱥᱟᱶᱛᱮ ᱟᱨ ᱢᱤᱫᱴᱮᱱ ᱚᱱᱚᱞ ᱨᱮ ᱱᱚᱰᱮ ᱢᱤᱫᱴᱮᱱ ᱠᱟᱛᱷᱟᱧ ᱢᱟᱱᱮ ᱞᱟᱹᱭ ᱥᱟᱱᱟᱧ ᱠᱟᱱᱟ᱾ ᱟᱵᱚ ᱡᱩᱫᱤ ᱵᱚᱱ ᱧᱮᱞᱟ ᱡᱮ ᱡᱟᱦᱟᱸ ᱫᱚ ᱦᱩᱭᱩᱜ ᱠᱟᱱᱟ ᱚᱞᱚᱜ ᱯᱟᱲᱦᱟᱣ, ᱚᱞ ᱵᱮᱞ, ᱱᱤᱭᱟᱹ ᱡᱮ ᱢᱟᱹᱱᱢᱤᱭᱟᱜ ᱟᱹᱰᱤ ᱞᱟᱹᱠᱛᱤᱭᱟᱱ ᱠᱟᱱᱟ, ᱱᱤᱭᱟᱹ ᱦᱚᱸ ᱟᱭᱢᱟ ᱚᱱᱚᱞ ᱨᱮ ᱩᱪᱷᱟᱹᱱ ᱟᱠᱟᱱᱟ᱾ ᱡᱩᱫᱤ ᱵᱚᱱ ᱧᱮᱞᱟ ᱦᱚᱲ ᱥᱚᱢᱵᱚᱱᱫᱷ ᱨᱮ ᱯᱩᱭᱞᱟᱹ ᱡᱟᱦᱟᱸ ᱚᱞ ᱛᱟᱦᱮᱸ ᱠᱟᱱᱟ ᱥᱟᱨᱚᱫᱟ ᱯᱨᱚᱥᱟᱫᱽ ᱠᱤᱥᱠᱩᱣᱟᱜ, ᱚᱱᱟ ᱫᱚ ᱚᱞᱚᱜ ᱜᱮ ᱛᱟᱦᱮᱸ ᱠᱟᱱᱟ᱾ ᱛᱚ ᱱᱚᱝᱠᱟ ᱜᱮ ᱡᱩᱫᱤ ᱵᱚᱱ ᱧᱮᱞᱟ ᱚᱱᱚᱞ ᱠᱚᱵᱚᱱ, ᱟᱵᱚ ᱡᱩᱫᱤ ᱵᱚᱱ ᱠᱷᱚᱸᱫᱽᱨᱚᱸᱫᱟ, ᱮᱱᱛᱮ ᱠᱷᱟᱱ ᱵᱚᱱ ᱧᱮᱞᱟ ᱡᱮ ᱛᱤᱱᱟᱹᱜ ᱫᱤᱠ, ᱡᱮ ᱩᱱᱟᱹᱜ ᱞᱮᱠᱟᱱᱟᱜ ᱫᱤᱠ, ᱩᱱᱟᱹᱜ ᱞᱮᱠᱟᱱᱟᱜ ᱠᱟᱛᱷᱟ ᱚᱱᱟ ᱚᱱᱚᱞ ᱛᱟᱞᱟᱛᱮ ᱯᱩᱥᱴᱟᱹ ᱥᱟᱺᱦᱤᱡ ᱩᱪᱷᱟᱹᱱ ᱨᱟᱠᱟᱵ ᱟᱠᱟᱱᱟ᱾ ᱡᱩᱫᱤ ᱱᱤᱭᱟᱹ ᱠᱟᱛᱷᱟ ᱥᱟᱹᱨᱤ ᱠᱟᱱᱟ ᱡᱮ ᱠᱚᱵᱤ ᱥᱟᱨᱚᱫᱟ ᱯᱨᱚᱥᱟᱫᱽ ᱠᱤᱥᱠᱩ ᱫᱚ ᱚᱱᱚᱬᱦᱤᱭᱟᱹ ᱢᱮᱱᱛᱮᱜᱮ ᱠᱤᱱᱛᱩ ᱫᱤᱥᱚᱢ ᱫᱩᱱᱤᱭᱟᱹ ᱨᱮ ᱟᱹᱰᱤ ᱜᱮ ᱴᱷᱟᱶ ᱮ ᱧᱟᱢ ᱟᱠᱟᱫᱟ, ᱜᱩᱱ ᱢᱟᱱᱮ ᱧᱟᱢ ᱟᱠᱟᱫᱟ, ᱠᱤᱱᱛᱩ ᱩᱱᱤᱭᱟᱜ ᱚᱱᱚᱞ ᱡᱩᱫᱤ ᱵᱚᱱ ᱯᱟᱲᱦᱟᱣᱟ, ᱚᱱᱟ ᱨᱮ ᱥᱟᱶᱛᱟ ᱨᱮᱱᱟᱜ ᱟᱹᱰᱤ ᱞᱮᱠᱟᱱᱟᱜ ᱪᱤᱛᱟᱹᱨ ᱵᱚᱱ ᱧᱟᱢᱟ᱾ ᱱᱚᱰᱮ ᱢᱤᱫᱴᱮᱱ ᱠᱟᱛᱷᱟ ᱵᱟᱨ ᱵᱟᱨ ᱢᱮᱱ ᱦᱩᱭ ᱠᱟᱱᱟ ᱡᱮ ᱱᱚᱰᱮ ᱡᱟᱦᱟᱸ ᱥᱟᱶᱛᱟ ᱥᱩᱥᱟᱹᱨ ᱨᱮᱱᱟᱜ ᱡᱟᱦᱟᱸ ᱠᱟᱛᱷᱟ ᱠᱚ, ᱱᱚᱰᱮ ᱞᱚᱠᱷᱤᱱᱫᱨᱚ ᱠᱩᱢᱟᱨ ᱥᱚᱨᱠᱟᱨ ᱩᱱᱤᱭᱟᱜ ᱢᱤᱫᱴᱮᱱ ᱯᱩᱛᱷᱤ ᱢᱮᱱᱟᱜᱼᱟ, ᱡᱟᱦᱟᱸ ᱫᱚ ᱯᱩᱨᱩᱞᱤᱭᱟ ᱰᱟᱭᱱᱤ ᱵᱤᱨᱳᱫᱷᱤ ᱟᱱᱫᱳᱞᱚᱱ᱾ ᱱᱚᱣᱟ ᱨᱮ ᱟᱹᱰᱤ ᱪᱮᱦᱨᱟ ᱠᱟᱛᱮ ᱚᱞ ᱢᱮᱱᱟᱜᱼᱟ, ᱪᱮᱫ ᱞᱮᱠᱟ ᱥᱟᱶᱛᱟ ᱥᱩᱥᱟᱹᱨ ᱠᱟᱹᱢᱤ ᱨᱮ ᱟᱸᱫᱷᱟ ᱯᱟᱹᱛᱭᱟᱹᱣ ᱥᱟᱦᱟᱨᱮ ᱟᱵᱚᱨᱮᱱ ᱠᱚᱵᱤ ᱥᱟᱨᱚᱫᱟ ᱯᱨᱚᱥᱟᱫᱽ ᱠᱤᱥᱠᱩᱣᱟᱜ ᱮᱱᱮᱢ ᱢᱮᱱᱟᱜᱼᱟ᱾ ᱥᱟᱶ ᱥᱟᱶᱛᱮ ᱚᱱᱟ ᱯᱩᱛᱷᱤ ᱨᱮ ᱱᱚᱣᱟ ᱠᱟᱛᱷᱟ ᱦᱚᱸ ᱩᱪᱷᱟᱹᱱ ᱟᱠᱟᱱᱟ ᱡᱮ ᱛᱤᱨᱞᱟᱹ ᱠᱚᱣᱟᱜ ᱥᱮᱪᱮᱫ ᱡᱮ ᱛᱤᱱᱟᱹᱜ ᱞᱟᱹᱠᱛᱤᱭᱟᱱ ᱠᱟᱱᱟ, ᱚᱱᱟ ᱩᱭᱦᱟᱹᱨ ᱵᱷᱟᱵᱽᱱᱟ ᱟᱵᱚ ᱦᱩᱞᱜᱟᱹᱨᱤᱭᱟᱹ ᱠᱚᱵᱤ ᱥᱟᱨᱚᱫᱟ ᱯᱨᱚᱥᱟᱫᱽ ᱠᱤᱥᱠᱩᱣᱟᱜ ᱚᱞ ᱵᱮᱞ ᱛᱟᱞᱟᱛᱮ ᱥᱟᱢᱟᱝ ᱥᱚᱫᱚᱨ ᱟᱠᱟᱱᱟ᱾ ᱵᱮᱥᱤ ᱥᱚᱢᱚᱭ ᱫᱚ ᱵᱟᱹᱧ ᱦᱟᱛᱟᱣᱟ, ᱢᱩᱪᱟᱹᱫ ᱨᱮ ᱱᱤᱭᱟᱹ ᱠᱟᱛᱷᱟ ᱜᱤᱧ ᱢᱮᱱᱟ ᱡᱮ ᱛᱤᱦᱤᱧ ᱞᱮᱠᱟᱱ ᱫᱤᱱ, ᱱᱚᱜᱼᱚᱭ ᱛᱤᱦᱤᱧ ᱡᱮ ᱟᱹᱰᱤ ᱱᱟᱜᱟᱢᱟᱱ, ᱟᱹᱰᱤ ᱜᱚᱨᱚᱵᱟᱱ, ᱢᱟᱱᱮ ᱢᱤᱫᱴᱮᱱ ᱫᱤᱱ ᱠᱟᱱ ᱛᱟᱵᱚᱱᱟ ᱛᱤᱦᱤᱧ, ᱠᱚᱵᱤ ᱥᱟᱨᱚᱫᱟ ᱯᱨᱚᱥᱟᱫᱽ ᱠᱤᱥᱠᱩᱣᱟᱜ ᱡᱟᱱᱟᱢ ᱢᱟᱦᱟ᱾ ᱛᱤᱦᱤᱧ ᱱᱚᱰᱮ ᱟᱡ ᱯᱩᱨᱩᱞᱤᱭᱟᱹ ᱡᱮᱞᱟ ᱨᱮᱱ ᱥᱟᱱᱟᱢ ᱚᱱᱚᱞᱤᱭᱟᱹ ᱠᱚ, ᱥᱟᱶᱛᱟ ᱫᱚᱨᱚᱫᱤᱭᱟᱹ ᱠᱚ ᱱᱚᱰᱮ ᱵᱚᱱ ᱢᱤᱫ ᱴᱷᱮᱱ ᱠᱟᱱᱟ, ᱪᱟᱨᱪᱟᱭ ᱫᱟᱵᱚᱱ᱾ ᱛᱤᱦᱤᱧ ᱞᱮᱠᱟᱱ ᱫᱤᱱ ᱨᱮ ᱱᱚᱣᱟ ᱠᱟᱹᱢᱤ ᱟᱨᱚ ᱥᱟᱢᱟᱝ ᱥᱮᱫ ᱞᱟᱦᱟ ᱨᱮᱱᱟᱜ ᱠᱩᱨᱩᱢᱩᱴᱩ ᱞᱟᱜᱟᱣ ᱵᱚᱱᱟ᱾ ᱱᱚᱣᱟ ᱤᱫᱤ ᱠᱟᱛᱮ ᱟᱨᱚ ᱪᱟᱨᱪᱟᱣ ᱨᱮᱱᱟᱜ ᱞᱟᱹᱠᱛᱤ ᱢᱮᱱᱟᱜᱼᱟ᱾ ᱠᱚᱵᱤ ᱥᱟᱨᱚᱫᱟ ᱯᱨᱚᱥᱟᱫᱽ ᱠᱤᱥᱠᱩᱣᱟᱜ ᱡᱟᱦᱟᱸ ᱩᱭᱦᱟᱹᱨ ᱵᱷᱟᱵᱽᱱᱟ ᱪᱮᱫ ᱞᱮᱠᱟ ᱠᱟᱛᱮ ᱟᱵᱚ ᱛᱟᱞᱟᱨᱮ ᱟᱨᱚ ᱵᱟᱹᱲᱛᱤ ᱠᱟᱭᱛᱮ ᱵᱚᱱ ᱯᱟᱥᱱᱟᱣ ᱫᱟᱲᱮᱭᱟᱜᱼᱟ, ᱟᱨᱚ ᱵᱚᱱ ᱪᱟᱨᱪᱟᱣ ᱫᱟᱲᱮᱭᱟᱜᱼᱟ, ᱥᱠᱩᱞ ᱨᱮ, ᱠᱚᱞᱮᱡᱽ ᱨᱮ, ᱚᱯᱷᱤᱥ ᱨᱮ, ᱟᱫᱟᱞᱚᱛ ᱨᱮ ᱩᱱᱤᱭᱟᱜ ᱡᱟᱱᱟᱢ ᱢᱟᱦᱟ ᱡᱟᱛᱮ ᱢᱟᱱᱟᱜ ᱢᱟ, ᱟᱨ ᱟᱵᱚᱨᱮᱱ ᱵᱤᱥᱮᱥ ᱠᱟᱛᱮ ᱥᱟᱱᱛᱟᱲᱤ ᱮᱠᱷᱚᱱ ᱰᱤᱯᱟᱨᱴᱢᱮᱱᱴ ᱟᱭᱢᱟ ᱡᱟᱭᱜᱟ ᱨᱮ ᱡᱷᱤᱡ ᱠᱟᱱᱟ, ᱚᱱᱟ ᱥᱟᱱᱟᱢ ᱢᱟᱱᱮ ᱵᱤᱨᱫᱟᱹᱜᱟᱲ ᱠᱚᱨᱮ ᱚᱱᱟ ᱡᱟᱱᱟᱢ ᱢᱟᱦᱟ ᱩᱱᱤᱭᱟᱜ ᱚᱞ ᱵᱮᱞ ᱤᱫᱤ ᱠᱟᱛᱮ ᱪᱟᱨᱪᱟ ᱨᱮᱱᱟᱜ ᱞᱟᱹᱠᱛᱤ ᱢᱮᱱᱟᱜᱼᱟ᱾ ᱱᱚᱰᱮ ᱟᱭᱢᱟ ᱜᱚᱱᱚ ᱥᱚᱝᱜᱚᱴᱷᱚᱱ ᱦᱚᱲ ᱢᱮᱱᱟᱜ ᱵᱚᱱᱟ, ᱡᱚᱯᱲᱟᱣ ᱢᱮᱱᱟᱜ ᱵᱚᱱᱟ, ᱠᱟᱹᱢᱤᱭ ᱫᱟᱵᱚᱱ᱾ ᱱᱚᱰᱮ ᱢᱤᱫᱴᱮᱱ ᱟᱵᱚ ᱥᱚᱨᱠᱟᱨ ᱴᱷᱮᱱ ᱰᱤᱢᱟᱱᱰ ᱨᱟᱠᱟᱵ ᱨᱮᱱᱟᱜ ᱞᱟᱹᱠᱛᱤ ᱠᱟᱱᱟ ᱡᱮ ᱟᱵᱚ ᱠᱚᱵᱤ ᱥᱟᱨᱚᱫᱟ ᱯᱨᱚᱥᱟᱫᱽ ᱠᱤᱥᱠᱩᱣᱟᱜ ᱡᱟᱦᱟᱸ ᱡᱟᱱᱟᱢ ᱵᱤᱞᱟᱹ ᱠᱟᱱᱟ, ᱡᱟᱦᱟᱸ ᱴᱷᱮᱱ ᱜᱩᱨ ᱠᱟᱱᱟᱭ, ᱡᱟᱦᱟᱸ ᱴᱷᱮᱱ ᱠᱚ ᱫᱚᱦᱚ ᱟᱠᱟᱫᱮᱭᱟ, ᱚᱱᱟ ᱢᱤᱫᱴᱮᱱ ᱦᱮᱨᱤᱴᱮᱡᱽ ᱡᱟᱛᱮ ᱵᱚᱱᱫᱮᱡ ᱫᱚᱦᱚᱜ ᱢᱟ᱾ ᱠᱟᱨᱚᱱ ᱧᱮᱞ ᱠᱟᱱᱟ, ᱨᱚᱵᱤᱱᱫᱨᱚᱱᱟᱛᱷ ᱴᱷᱟᱠᱩᱨ ᱠᱷᱚᱱ ᱮᱦᱚᱵ ᱠᱟᱛᱮ ᱡᱟᱦᱟᱸ ᱛᱤᱱᱟᱹᱜ ᱠᱚᱵᱤ ᱥᱟᱦᱤᱛᱭᱚ ᱢᱮᱱᱟᱜ ᱠᱚᱣᱟ, ᱫᱤᱠᱩ ᱯᱩᱥᱤ ᱠᱚᱨᱮᱱ ᱥᱮ ᱟᱨᱚ ᱮᱢᱟᱱ ᱥᱟᱦᱤᱛᱭᱚ ᱠᱚᱨᱮᱱ, ᱩᱱᱠᱩᱣᱟᱜ ᱠᱤᱱᱛᱩ ᱚᱱᱟ ᱚᱲᱟᱜ ᱫᱩᱣᱟᱹᱨ, ᱡᱟᱱᱟᱢ ᱡᱟᱦᱟᱸ ᱴᱷᱟᱶ, ᱜᱩᱨ ᱴᱷᱟᱶ, ᱥᱟᱱᱟᱢ ᱜᱮ ᱠᱤᱱᱛᱩ ᱦᱮᱨᱤᱴᱮᱡᱽ ᱨᱮᱱᱟᱜ ᱵᱚᱱᱫᱮᱡ ᱠᱚ ᱫᱚᱦᱚ ᱠᱟᱫᱟ ᱥᱚᱨᱠᱟᱨ ᱯᱟᱦᱴᱟ ᱠᱷᱚᱱ᱾ ᱟᱵᱚ ᱦᱚᱸ ᱱᱚᱣᱟ ᱠᱤᱱᱛᱩ ᱫᱟᱹᱵᱤ ᱫᱚᱦᱚ ᱨᱮᱱᱟᱜ ᱞᱟᱹᱠᱛᱤ ᱠᱟᱱᱟ ᱮᱵᱚᱝ ᱠᱚᱨᱟᱣ ᱢᱟ ᱥᱚᱨᱠᱟᱨ, ᱱᱤᱭᱟᱹ ᱛᱩᱝᱠᱷᱤ ᱛᱚᱞᱟᱥ ᱞᱟᱜᱟᱣ ᱵᱚᱱᱟ, ᱚᱱᱟ ᱦᱮᱨᱤᱴᱮᱡᱽ ᱢᱮᱱᱛᱮ ᱠᱤᱱᱛᱩ ᱚᱱᱟ ᱠᱤᱱᱛᱩ ᱜᱷᱳᱥᱚᱱᱟ ᱨᱮᱱᱟᱜ᱾ ᱥᱟᱶ ᱥᱟᱶᱛᱮ ᱱᱚᱣᱟ ᱠᱟᱛᱷᱟᱧ ᱢᱮᱱᱟ ᱡᱮ ᱱᱚᱝᱠᱟ ᱜᱮ ᱦᱟᱯᱮᱱ ᱫᱤᱱ ᱨᱮ ᱡᱟᱛᱮ ᱠᱚᱵᱤ ᱜᱩᱨᱩ, ᱠᱚᱵᱤ ᱜᱩᱨᱩ ᱫᱚ ᱵᱟᱝ, ᱢᱟᱱᱮ ᱠᱚᱵᱤ ᱥᱟᱨᱚᱫᱟ ᱯᱨᱚᱥᱟᱫᱽ ᱠᱤᱥᱠᱩᱣᱟᱜ ᱟᱭᱟᱜ ᱡᱤᱵᱚᱱᱤ, ᱟᱭᱟᱜ ᱠᱟᱹᱨᱫᱷᱟᱹᱱᱤ, ᱟᱭᱟᱜ ᱚᱞ ᱵᱮᱞ ᱨᱚᱲ ᱥᱟᱱᱟᱢ ᱟᱨᱚ ᱟᱭᱢᱟ ᱫᱤᱠ ᱢᱮᱱᱟᱜᱼᱟ, ᱡᱟᱦᱟᱸᱭ ᱟᱵᱚ ᱯᱟᱹᱴᱷᱩᱣᱟᱹ ᱠᱟᱱᱟ ᱠᱚ, ᱡᱟᱦᱟᱸᱭ ᱠᱚ ᱨᱤᱥᱟᱨᱪ ᱫᱟ, ᱩᱱᱠᱩ ᱟᱭᱢᱟ ᱫᱤᱠ ᱠᱟᱛᱮ ᱠᱚ ᱨᱤᱥᱟᱨᱪ ᱢᱟ᱾ ᱦᱟᱯᱮᱱ ᱫᱤᱱ ᱨᱮ ᱠᱚᱵᱤ ᱥᱟᱨᱚᱫᱟ ᱯᱨᱚᱥᱟᱫᱽ ᱠᱤᱥᱠᱩᱣᱟᱜ ᱟᱫᱚᱨᱥᱚ, ᱟᱭᱟᱜ ᱫᱚᱨᱥᱚᱱ ᱥᱟᱱᱟᱢ ᱥᱟᱱᱛᱟᱲ ᱦᱚᱯᱚᱱᱟᱜ ᱢᱚᱱᱮ ᱨᱮ ᱟᱸᱜᱚᱪᱚᱜ ᱢᱟ, ᱱᱤᱭᱟᱹ ᱟᱸᱥ ᱤᱧ ᱫᱚᱦᱚᱭᱮᱫᱟ᱾ ᱟᱨ ᱚᱱᱟ ᱥᱟᱶ ᱥᱟᱶᱛᱮ ᱱᱤᱭᱟᱹ ᱠᱟᱛᱷᱟᱧ ᱢᱮᱱᱟ, ᱱᱤᱛ ᱦᱚᱸ ᱟᱵᱚ ᱟᱹᱰᱤ ᱟᱱᱟᱴ ᱨᱮ ᱢᱮᱱᱟᱜ ᱵᱚᱱᱟ, ᱟᱭᱢᱟ ᱞᱮᱠᱟ ᱟᱡᱷᱟᱴ ᱨᱮ ᱢᱮᱱᱟᱜ ᱵᱚᱱᱟ, ᱟᱭᱢᱟ ᱞᱮᱠᱟ ᱫᱩᱠ ᱨᱮ ᱢᱮᱱᱟᱜ ᱵᱚᱱᱟ᱾ ᱟᱨ ᱤᱱᱟᱹ ᱠᱷᱟᱹᱛᱤᱨ ᱠᱚᱵᱤ ᱥᱟᱨᱚᱫᱟ ᱯᱨᱚᱥᱟᱫᱽ ᱠᱤᱥᱠᱩᱣᱟᱜ ᱚᱱᱟ ᱠᱟᱛᱷᱟ, ᱨᱤᱢᱤᱞ ᱧᱩᱛᱟᱹᱛ ᱠᱟᱲᱟᱝ ᱠᱟᱲᱟᱝ, ᱟᱸᱡᱚᱢ ᱦᱤᱡᱩᱜ ᱢᱩᱦᱤᱢ ᱟᱲᱟᱝ, ᱮᱱᱦᱚᱸ ᱦᱩᱭᱩᱜ ᱞᱟᱦᱟ᱾ ᱱᱤᱭᱟᱹ ᱟᱨᱫᱟᱥ ᱫᱚᱦᱚ ᱠᱟᱛᱮ ᱟᱨ ᱢᱤᱫ ᱫᱷᱟᱣ ᱥᱟᱱᱟᱢ ᱠᱚ ᱡᱚᱦᱟᱨ ᱵᱟᱲᱟ ᱠᱟᱛᱮ ᱠᱟᱛᱷᱟ ᱞᱤᱧ ᱢᱩᱪᱟᱹᱫ ᱠᱮᱫᱟ᱾ ᱡᱚᱦᱟᱨ᱾ ᱟᱹᱰᱤ ᱟᱭᱢᱟ ᱥᱟᱨᱦᱟᱣ ᱢᱟᱱᱚᱛᱟᱱ ᱥᱚᱥᱤᱠᱟᱱᱛᱚ ᱢᱩᱨᱢᱩ ᱜᱚᱢᱠᱮ, ᱟᱹᱰᱤ ᱠᱷᱟᱴᱚ ᱢᱟᱪᱷᱟᱛᱮ ᱟᱭᱟᱜ ᱠᱟᱛᱷᱟᱭ ᱫᱚᱦᱚ ᱠᱮᱫᱟ᱾ ᱚᱱᱟ ᱠᱷᱟᱹᱛᱤᱨ ᱟᱹᱰᱤ ᱟᱭᱢᱟ ᱥᱟᱨᱦᱟᱣ ᱤᱧ ᱪᱟᱞᱟᱭ ᱠᱟᱱ ᱛᱟᱵᱚᱱᱟ᱾ ᱟᱨ ᱱᱤᱛᱚᱜ ᱫᱚ ᱢᱤᱫᱴᱤᱡ ᱚᱱᱚᱬᱦᱮ ᱵᱚᱱ ᱟᱸᱡᱚᱢᱟ, ᱥᱮᱨᱮᱧ, ᱚᱱᱚᱬᱦᱮ, ᱜᱟᱞᱢᱟᱨᱟᱣ, ᱟᱨ ᱛᱟᱞᱟ ᱛᱮᱜᱮ ᱟᱠᱷᱲᱟ ᱵᱚᱱ ᱞᱟᱦᱟ ᱤᱫᱤᱭᱟ᱾ ᱚᱱᱚᱬᱦᱮ ᱯᱟᱲᱦᱟᱣ ᱞᱟᱹᱜᱤᱫ ᱤᱧ ᱱᱮᱦᱚᱨᱟᱭ ᱠᱟᱱᱟ ᱢᱟᱱᱚᱛᱟᱱ ᱥᱩᱠᱫᱮᱵ ᱦᱮᱢᱵᱨᱚᱢ ᱜᱚᱢᱠᱮ᱾ ᱛᱮᱦᱮᱧ ᱱᱚᱰᱮ ᱡᱟᱦᱟᱸᱭ ᱟᱵᱚᱨᱮᱱ ᱧᱩᱢ ᱚᱱᱚᱬᱦᱤᱭᱟᱹ ᱥᱟᱨᱚᱫᱟ ᱯᱨᱚᱥᱟᱫᱽ ᱠᱤᱥᱠᱩᱣᱟᱜ ᱡᱟᱱᱟᱢ ᱢᱟᱦᱟ ᱵᱚᱱ ᱢᱟᱱᱟᱣᱮᱫ, ᱩᱱᱤᱭᱟᱜ ᱡᱟᱱᱟᱢ ᱯᱩᱨᱟᱹ ᱨᱮ ᱛᱟᱦᱮᱱ ᱠᱟᱱᱟ ᱡᱮ ᱯᱩᱱ ᱢᱟᱨᱟᱝ ᱢᱟᱱᱚᱛ ᱡᱚᱦᱟᱨ᱾ ᱟᱨ ᱱᱚᱰᱮ ᱥᱮᱴᱮᱨ ᱟᱠᱟᱱ ᱥᱟᱱᱟᱢ ᱠᱷᱚᱱ ᱢᱟᱨᱟᱝ ᱠᱚ ᱞᱟᱹᱜᱤᱫ ᱛᱟᱦᱮᱱ ᱠᱟᱱᱟ ᱡᱮ ᱢᱟᱱᱚᱛ ᱡᱚᱦᱟᱨ, ᱟᱨ ᱦᱩᱰᱤᱧ ᱠᱚ ᱞᱟᱹᱜᱤᱫ ᱫᱚ ᱛᱟᱦᱮᱱ ᱠᱟᱱᱟ ᱥᱟᱨᱦᱟᱣ ᱪᱟᱞ ᱟᱨ ᱫᱩᱞᱟᱹᱲ ᱛᱷᱩᱢ᱾ ᱤᱧ ᱱᱤᱛᱚᱜ ᱢᱤᱫᱴᱮᱱ ᱚᱱᱚᱬᱦᱮ ᱯᱟᱲᱦᱟᱣ ᱠᱟᱛᱮ ᱤᱧ ᱟᱸᱡᱚᱢ ᱟᱵᱚᱱ ᱠᱟᱱᱟ᱾ ᱚᱱᱚᱬᱦᱮ ᱧᱩᱛᱩᱢ ᱦᱩᱭᱩᱜ ᱠᱟᱱᱟ ᱥᱟᱱᱛᱟᱲ᱾ ᱥᱟᱱᱛᱟᱲ, ᱥᱟᱱᱛᱟᱲ, ᱵᱟᱹᱜᱤᱭᱟᱜ ᱠᱟᱱ ᱦᱩᱢ ᱢᱟᱱᱫᱷᱟᱨ, ᱮᱴᱟᱜ ᱠᱚᱠᱚ ᱨᱟᱡᱽ ᱮᱱᱟ, ᱟᱢ ᱫᱚ ᱢᱟᱥᱮᱢ ᱯᱟᱹᱥᱩᱲ ᱮᱱᱟ, ᱟᱫᱚ ᱛᱤᱱᱟᱹᱜ ᱫᱤᱱ ᱱᱚᱝᱠᱟᱢ ᱛᱟᱦᱮᱱᱟ? ᱥᱟᱱᱛᱟᱲ, ᱥᱟᱱᱛᱟᱲ, ᱥᱟᱵ ᱛᱟᱢ ᱦᱚᱸ ᱟᱜᱼᱥᱟᱨ ᱠᱟᱹᱯᱤ, ᱱᱚᱣᱟ ᱠᱚᱫᱚ ᱥᱮᱫᱟᱭ ᱛᱟᱦᱮᱸ ᱠᱟᱱ, ᱱᱤᱛ ᱫᱚ ᱢᱟᱥᱮ ᱡᱩᱜᱽ ᱜᱮ ᱟᱫ ᱟᱠᱟᱱ, ᱠᱟᱲᱟ ᱫᱚ ᱥᱟᱵ ᱟᱠᱚ ᱢᱮ ᱯᱚᱛᱚᱵ ᱟᱨ ᱱᱚᱱᱚᱞ ᱥᱟᱨ᱾ ᱥᱟᱱᱛᱟᱲ, ᱥᱟᱱᱛᱟᱲ, ᱞᱚᱜᱚᱱ ᱛᱟᱢ ᱦᱚᱸ ᱛᱟᱲᱟᱢ ᱛᱟᱲ, ᱛᱟᱲᱟᱢ ᱛᱟᱢ ᱦᱚᱸ ᱥᱮᱫᱟᱭ ᱜᱟᱲ, ᱵᱟᱹᱭᱨᱤ ᱠᱚ ᱴᱮᱠᱟᱣ ᱞᱟᱹᱜᱤᱫ ᱛᱮᱭᱟᱨᱚᱜ ᱢᱮ ᱦᱳ ᱰᱟᱦᱟᱨ ᱢᱟᱲ᱾ ᱥᱟᱱᱛᱟᱲ, ᱥᱟᱱᱛᱟᱲ, ᱟᱞᱚᱢ ᱦᱤᱲᱤᱧ ᱛᱟᱢ ᱟᱱᱛᱟᱨ, ᱵᱟᱹᱭᱨᱤ ᱠᱚ ᱦᱮᱰᱮᱡ ᱠᱚ ᱞᱟᱹᱜᱤᱫ ᱪᱟᱞᱟᱜ ᱢᱮ ᱢᱟᱥᱮ ᱢᱤᱫ ᱞᱮᱜᱟᱲ, ᱛᱚᱵᱮ ᱟᱹᱱᱤᱡ ᱵᱟᱧᱪᱟᱣ ᱠᱮᱭᱟᱢ ᱢᱟᱱ ᱫᱷᱟᱲ᱾ ᱥᱟᱱᱛᱟᱲ, ᱥᱟᱱᱛᱟᱲ, ᱟᱞᱚᱢ ᱦᱤᱲᱤᱧ ᱛᱟᱢ ᱦᱳ ᱡᱟᱱᱟᱢ ᱟᱲᱟᱝ, ᱡᱟᱱᱟᱢ ᱟᱲᱟᱝ ᱦᱚᱦᱚ ᱟᱢ ᱠᱟᱱᱮ ᱴᱟᱲᱟᱝ ᱴᱟᱲᱟᱝ, ᱡᱟᱱᱟᱢ ᱟᱲᱟᱝ ᱵᱮᱜᱚᱨ ᱵᱟᱪᱚᱢ ᱞᱟᱦᱟ, ᱪᱟᱲᱟᱭ ᱢᱮᱥᱮ ᱡᱟᱦᱟᱸ ᱛᱤᱱᱟᱹᱜ ᱪᱷᱟᱹᱛᱤᱠ ᱟᱲᱟᱝ᱾ ᱥᱟᱱᱛᱟᱲ, ᱥᱟᱱᱛᱟᱲ, ᱵᱟᱹᱜᱤ ᱢᱮ ᱪᱩᱴᱤ ᱛᱷᱟᱢᱟᱠᱩᱨ, ᱵᱳᱛᱚᱞ ᱯᱟᱹᱣᱨᱟᱹ, ᱴᱩᱠᱩᱡ ᱦᱟᱺᱰᱤ ᱴᱟᱲᱢᱟᱲ, ᱱᱚᱣᱟ ᱠᱚᱫᱚ ᱱᱤᱥᱟᱹ ᱠᱟᱱ ᱥᱚᱢᱟᱡᱽ ᱨᱮ ᱥᱮ ᱟᱥᱨᱤ ᱵᱷᱟᱱᱰᱟᱱ᱾ ᱥᱟᱱᱛᱟᱲ, ᱥᱟᱱᱛᱟᱲ, ᱞᱟᱦᱟ ᱦᱤᱡᱩᱜ ᱢᱮᱵᱚᱱ ᱥᱟᱱᱟᱢ ᱥᱮᱫ ᱛᱮ, ᱟᱞᱚᱢ ᱦᱤᱨᱠᱟᱹᱜᱼᱟ ᱨᱟᱡᱽᱟᱹᱨᱤ, ᱥᱟᱶᱛᱟ ᱟᱹᱨᱤ, ᱫᱷᱚᱱ ᱟᱹᱨᱤ, ᱫᱷᱚᱨᱚᱢ ᱠᱚᱨᱚᱢ, ᱥᱟᱱᱟᱢ ᱟᱢᱟᱜ ᱫᱷᱚᱨᱚᱢ ᱵᱮᱜᱚᱨ ᱵᱟᱪᱚᱢ ᱵᱟᱧᱪᱟᱣ᱾ ᱥᱟᱱᱛᱟᱲ ᱥᱟᱱᱛᱟᱲ ᱵᱟᱹᱜᱤ ᱢᱚᱦᱚ ᱵᱚᱭᱦᱟ ᱵᱚᱭᱦᱟ ᱨᱟᱯᱟᱪᱟ, ᱥᱟᱹᱨᱤ ᱥᱟᱨᱱᱟ ᱨᱟᱯᱟᱪᱟ, ᱢᱟᱹᱡᱷᱤ ᱯᱟᱨᱜᱟᱱᱟ ᱠᱚ ᱛᱟᱞᱟ ᱨᱮᱱᱟᱜ, ᱛᱚᱵᱮ ᱟᱹᱱᱤᱡ ᱵᱟᱧᱪᱟᱣ ᱛᱟᱦᱮᱱᱟ ᱫᱷᱟᱹᱨᱛᱤ ᱪᱮᱛᱟᱱ᱾ ᱥᱟᱱᱛᱟᱲ ᱥᱟᱱᱛᱟᱲ ᱡᱚᱜᱟᱣ ᱛᱟᱢ ᱡᱟᱦᱮᱨ ᱡᱟᱱᱛᱟᱲ, ᱵᱮᱱᱟᱣ ᱢᱮ ᱢᱟᱹᱡᱷᱤ ᱛᱷᱟᱱ, ᱚᱱᱟ ᱞᱟᱹᱜᱤᱫ ᱚᱞ ᱦᱚᱪᱚᱭ ᱢᱮ ᱡᱩᱲᱩᱵᱷᱟᱜᱽ ᱥᱚᱨᱠᱟᱨᱟᱜ ᱠᱷᱟᱛᱟ ᱨᱮ᱾ ᱥᱟᱱᱛᱟᱲ ᱥᱟᱱᱛᱟᱲ ᱡᱚᱜᱟᱣ ᱛᱟᱢ ᱞᱟᱭ ᱞᱟᱠᱪᱟᱨ ᱟᱹᱨᱤᱪᱟᱹᱞᱤ, ᱚᱱᱟ ᱵᱮᱜᱚᱨ ᱚᱠᱚᱭ ᱦᱚᱸ ᱜᱮ ᱵᱟᱠᱚ ᱩᱨᱩᱢ ᱢᱮ ᱟᱢ ᱫᱚ ᱪᱤᱞᱤ᱾ ᱰᱚᱸᱰ ᱨᱮᱦᱚᱸ ᱠᱚᱥᱴᱚ ᱟᱞᱚᱢ ᱵᱟᱹᱜᱤ ᱛᱟᱢᱟ, ᱞᱟᱥᱮᱨ ᱛᱟᱢ ᱠᱚᱵᱤᱛᱟᱹ ᱨᱮᱭᱟᱜ ᱰᱟᱸᱰᱟ᱾ ᱥᱟᱱᱛᱟᱲ ᱥᱟᱱᱛᱟᱲ ᱛᱮᱭᱟᱨᱚᱜ ᱨᱮᱦᱚᱸ ᱚᱞ ᱞᱟᱹᱜᱤᱫ ᱥᱟᱱᱟᱢ ᱞᱮᱠᱟᱱ ᱟᱢᱟᱜ ᱟᱹᱭᱫᱟᱹᱨ ᱡᱩᱲᱩ ᱚᱠᱚᱭ ᱦᱚᱸ ᱟᱠᱚ ᱛᱮᱫᱚ ᱵᱟᱠᱚ ᱮᱢᱟᱢᱟ, ᱟᱢ ᱛᱮᱜᱮ ᱟᱢᱟᱜ ᱡᱩᱲᱩ ᱫᱚ ᱚᱞ ᱟᱹᱜᱩ ᱞᱟᱜᱟᱣ ᱟᱢᱟ᱾ ᱥᱟᱱᱛᱟᱲ ᱥᱟᱱᱛᱟᱲ ᱛᱚᱵᱮ ᱟᱹᱱᱤᱡ ᱵᱟᱧᱪᱟᱣ ᱛᱟᱦᱮᱱᱟᱢ ᱱᱚᱣᱟ ᱥᱟᱹᱨᱤ ᱫᱷᱩᱲᱤ ᱫᱷᱟᱹᱨᱛᱤ ᱪᱮᱛᱟᱱ, ᱡᱤᱭᱟᱹᱲ ᱛᱟᱦᱮᱱᱟᱢ ᱡᱩᱜᱮ ᱡᱩᱜᱮ, ᱯᱤᱲᱦᱤ ᱮ ᱯᱤᱲᱦᱤ ᱥᱮᱨᱮᱧ ᱛᱟᱦᱮᱱ ᱵᱷᱳᱨ᱾ ᱡᱚᱦᱟᱨ ᱜᱮ, ᱨᱚᱲ ᱫᱚ ᱱᱚᱰᱮ ᱢᱩᱪᱟᱹᱫ᱾ ᱟᱹᱰᱤ ᱟᱭᱢᱟ ᱥᱟᱨᱦᱟᱣ ᱢᱟᱱᱚᱛᱟᱱ ᱥᱩᱠᱫᱮᱵ ᱦᱮᱢᱵᱨᱚᱢ ᱜᱚᱢᱠᱮ᱾ ᱟᱭᱟᱜ ᱚᱱᱚᱬᱦᱮ ᱨᱮ ᱠᱚᱵᱤ ᱠᱤᱥᱠᱩᱣᱟᱜ ᱚᱨᱥᱚᱝ ᱯᱟᱲᱟᱣ ᱟᱠᱟᱱ ᱞᱮᱠᱟ ᱜᱮ ᱵᱩᱡᱷᱟᱹᱣ ᱮᱱᱟ᱾ ᱟᱹᱰᱤ ᱢᱚᱡᱽ ᱢᱤᱫᱴᱤᱡ ᱚᱱᱚᱬᱦᱮ, ᱟᱹᱰᱤ ᱟᱭᱢᱟ ᱥᱟᱨᱦᱟᱣ᱾ ᱟᱨ ᱱᱤᱛᱚᱜ ᱫᱚ ᱜᱟᱞᱢᱟᱨᱟᱣ ᱵᱚᱱ ᱟᱸᱡᱚᱢᱟ᱾ ᱟᱨ ᱜᱟᱞᱢᱟᱨᱟᱣ ᱟᱸᱡᱚᱢ ᱵᱚᱱᱟᱭ ᱟᱵᱚᱨᱮᱱ ᱯᱮᱲᱟ ᱢᱟᱱᱚᱛᱟᱱ ᱯᱚᱫᱚᱢ ᱪᱚᱱᱫᱨᱚ ᱢᱟᱹᱡᱷᱤ᱾ ᱡᱚᱦᱟᱨ᱾ ᱢᱟᱱᱚᱛᱟᱱ ᱱᱚᱣᱟ ᱥᱮᱥᱮᱱ ᱨᱮᱱ ᱥᱚᱵᱷᱟ ᱜᱚᱢᱠᱮ, ᱢᱟᱱ ᱢᱟᱹᱪᱤ ᱨᱮ ᱫᱩᱲᱩᱵ ᱟᱠᱟᱱ ᱥᱟᱱᱟᱢ ᱠᱚᱜᱮ ᱤᱧ ᱨᱮᱱ ᱧᱮᱯᱮᱞ ᱩᱨᱩᱢ᱾ ᱟᱨ ᱟᱥᱟ ᱠᱟᱛᱮ ᱧᱩᱛᱩᱢ ᱫᱚ ᱵᱟᱹᱧ ᱞᱟᱹᱭ ᱮᱫᱟ, ᱚᱠᱛᱚ ᱠᱚᱢ ᱜᱮ ᱛᱟᱵᱚᱱᱟ᱾ ᱟᱨ ᱥᱟᱢᱟᱝ ᱥᱮᱫ ᱨᱮ ᱫᱩᱲᱩᱵ ᱟᱠᱟᱱ ᱟᱸᱡᱚᱢᱤᱭᱟᱹ ᱠᱚ, ᱢᱟᱨᱟᱝ ᱠᱚᱫᱚ ᱡᱚᱦᱟᱨ, ᱦᱩᱰᱤᱧ ᱠᱚᱫᱚ ᱫᱩᱞᱟᱹᱲ ᱪᱟᱞ ᱠᱟᱛᱮ, ᱤᱧ ᱫᱚ ᱠᱷᱟᱴᱚ ᱢᱟᱪᱷᱟᱛᱮ, ᱢᱟᱱᱮ ᱢᱤᱫ ᱵᱟᱨ ᱠᱟᱛᱷᱟ ᱛᱮ, ᱪᱮᱫᱟᱜ ᱥᱮ ᱜᱟᱞᱚᱪᱤᱭᱟᱹ ᱠᱚ ᱢᱮᱱᱟᱜ ᱠᱚ ᱛᱟᱵᱚᱱᱟ, ᱩᱱᱠᱩ ᱜᱮ ᱦᱟᱸᱜ ᱠᱚᱵᱤ ᱤᱫᱤ ᱠᱟᱛᱮ ᱫᱚ ᱦᱟᱸᱜ ᱡᱟᱹᱥᱛᱤ ᱠᱚ ᱞᱟᱹᱭ ᱟᱵᱚᱱᱟ᱾ ᱤᱧ ᱫᱚ ᱢᱤᱫ ᱵᱟᱨ ᱠᱟᱛᱷᱟᱧ ᱞᱟᱹᱭᱟ᱾ ᱠᱚᱵᱤ ᱥᱟᱶ ᱫᱚ ᱢᱟ, ᱚᱠᱚᱭᱴᱟᱜ ᱜᱚᱢᱠᱮ?